ରାଜଭାଗ ସଫଳ ହେଲା। ସଫଳ ହେଲା, ସଫଳ ହେଲା। ଜୟ ରାଜଭାଗ ସଫଳ ହେଲା। ସଫଳ ହେଲା, ସଫଳ ହେଲା। ଜୟ ଝାରଖଣ୍ଡ। JMM ᱟᱜ ᱢᱚᱭᱩᱨᱵᱷᱚᱸᱡᱽ ᱵᱚᱱᱫ ᱦᱩᱭ ᱥᱟᱹᱛ ᱟᱠᱟᱱᱟ᱾ ᱢᱚᱭᱩᱨᱵᱷᱚᱸᱡᱽ ᱨᱮᱱᱟᱝ ᱟᱞᱟᱜᱽ ᱟᱞᱟᱜᱽ ᱵᱞᱚᱠ ᱨᱮ ᱱᱚᱣᱟ ᱵᱚᱱᱫ ᱨᱮᱱᱟᱝ ᱯᱨᱚᱵᱷᱟᱵᱽ ᱛᱟᱦᱮᱸ ᱠᱟᱱᱟ᱾ ᱫᱚᱠᱟᱱ ᱵᱟᱡᱟᱨ ᱥᱟᱶ ᱥᱟᱶᱛᱮ ᱜᱟᱹᱰᱤ ᱢᱚᱴᱚᱨ ᱠᱚᱦᱚᱸ ᱯᱩᱨᱟᱹ ᱴᱷᱚᱯ ᱩᱛᱟᱹᱨ ᱞᱮᱱᱟ᱾ ଜିନ୍ଦାବାଦ। ଜିନ୍ଦାବାଦ, ଜିନ୍ଦାବାଦ। 24 ଅଗଷ୍ଟ ମୟୂରଭଞ୍ଜ ବନ୍ଦ ସଫଳ ହେଲା। ସଫଳ ହେଲା, ସଫଳ ହେଲା। 24 ଅଗଷ୍ଟ ମୟୂରଭଞ୍ଜ ବନ୍ଦ ସଫଳ ହେଲା। ସଫଳ ହେଲା। ᱳᱰᱤᱥᱟ JMM ᱯᱟᱦᱴᱟ ᱥᱮᱫ ᱠᱷᱚᱱ ᱢᱟᱲᱟᱝ ᱨᱮᱜᱮ ᱢᱚᱭᱩᱨᱵᱷᱚᱸᱡᱽ ᱵᱚᱱᱫ ᱦᱚᱦᱚ ᱞᱮᱫᱟᱭ, ᱡᱟᱦᱟᱸ ᱨᱮᱫᱚ ᱛᱮᱦᱮᱧ ᱱᱚᱣᱟ ᱵᱚᱱᱫ ᱯᱩᱨᱟᱹ ᱧᱮᱞ ᱧᱟᱢ ᱞᱮᱱᱟ ᱯᱩᱨᱟᱹ ᱢᱚᱭᱩᱨᱵᱷᱚᱸᱡᱽ ᱨᱮ᱾ ᱢᱮᱱᱫᱚ ᱵᱚᱥ ᱠᱚᱦᱚᱸ ᱵᱚᱥ ᱥᱴᱮᱱᱰ ᱨᱮᱜᱮ ᱛᱤᱸᱜᱩ ᱛᱟᱦᱮᱸ ᱞᱮᱱᱟ ᱟᱨ ᱥᱚᱲᱚᱠ ᱦᱚᱸ ᱯᱩᱨᱟᱹ ᱠᱷᱟᱹᱞᱤ ᱧᱮᱞ ᱧᱟᱢ ᱞᱮᱱᱟ᱾ ᱚᱱᱟ ᱥᱟᱶᱛᱮ ᱫᱚᱠᱟᱱ ᱵᱟᱡᱟᱨ ᱨᱮᱱᱟᱝ ᱛᱟᱞᱟ ᱦᱚᱸ ᱵᱟᱭ ᱠᱷᱩᱞᱟᱹᱣ ᱞᱮᱱᱟ᱾ 15 ᱫᱚᱯᱷᱟ ᱫᱟᱹᱵᱤ ᱤᱫᱤ ᱠᱟᱛᱮ ᱱᱚᱣᱟ ᱵᱚᱱᱫ ᱮ ᱦᱚᱦᱚ ᱞᱮᱫᱼᱟ, ᱡᱟᱦᱟᱸ ᱞᱮᱠᱟ ᱚᱞ ᱪᱤᱠᱤ ᱥᱟᱱᱛᱟᱲᱤ ᱢᱟᱪᱮᱛ ᱠᱚ ᱨᱮᱜᱩᱞᱟᱨᱚᱜ ᱢᱟ, ᱥᱟᱱᱛᱟᱲᱤ ᱦᱚ ᱞᱮᱝᱜᱩᱭᱮᱡᱽ ᱫᱤᱛᱤᱭᱚ ᱨᱟᱡᱽᱵᱷᱟᱥᱟ ᱞᱮᱠᱟᱛᱮ ᱢᱟᱱᱭᱚᱛᱟ ᱮᱢ ᱢᱟ, ᱵᱷᱚᱛᱟ ᱳᱰᱤᱥᱟ ᱥᱚᱨᱠᱟᱨ ᱮ ᱮᱢᱟ ᱠᱚ ᱠᱟᱱᱟ 500 ᱵᱟᱝ ᱮᱢ ᱠᱟᱛᱮ 3000 ᱮ ᱮᱢᱟ ᱠᱚ ᱢᱟ, ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱠᱮᱱᱫᱨᱚ ᱥᱚᱨᱠᱟᱨ ᱴᱷᱮᱱ ᱫᱟᱹᱵᱤ ᱠᱚ ᱫᱚᱦᱚ, ᱱᱚᱝᱠᱟ ᱜᱮ 15 ᱜᱚᱴᱟᱝ ᱫᱟᱹᱵᱤ ᱫᱚᱦᱚ ᱠᱟᱛᱮ ᱢᱚᱭᱩᱨᱵᱷᱚᱸᱡᱽ ᱠᱚ ᱵᱚᱱᱫ ᱞᱮᱫᱼᱟ᱾ ᱢᱚᱭᱩᱨᱵᱷᱚᱸᱡᱽ ᱵᱚᱱᱫ ᱨᱮᱭᱟᱜ ᱠᱟᱨᱚᱱ ᱫᱚ ᱦᱩᱭᱩᱜ ᱠᱟᱱᱟ, ᱵᱷᱟᱨᱚᱛ ᱥᱚᱨᱠᱟᱨ ᱱᱤᱛᱚᱜ ᱦᱤᱱᱫᱩ ᱨᱟᱥᱴᱨᱚ ᱵᱮᱱᱟᱣ ᱞᱟᱹᱜᱤᱫ ᱟᱹᱰᱤ ᱠᱩᱨᱩᱢᱩᱴᱩᱭ ᱪᱷᱩᱴᱟᱹᱣ ᱟᱠᱟᱫ᱾ ᱤᱠᱷᱟᱹᱱ ᱟᱵᱚ ᱟᱹᱫᱤᱵᱟᱹᱥᱤ ᱫᱚ ᱱᱚᱣᱟ ᱵᱷᱟᱨᱚᱛ ᱨᱤᱱ ᱯᱨᱚᱛᱷᱚᱢ ᱟᱹᱫᱤᱵᱟᱹᱥᱤ ᱠᱟᱱᱟ ᱵᱚ, ᱚᱛᱷᱚᱪᱚ ᱱᱤᱛ ᱫᱷᱟᱹᱵᱤᱡ ᱨᱮᱦᱚᱸ ᱥᱟᱨᱱᱟ ᱠᱳᱰ ᱟᱹᱣᱨᱤ ᱮᱢᱟ ᱵᱚᱣᱟᱭ᱾ ᱢᱟᱱᱮ ᱛᱤᱱᱟᱹᱜ ᱵᱚᱠᱟ BJP ᱥᱚᱨᱠᱟᱨᱮ ᱵᱮᱱᱟᱣ ᱵᱚᱣᱟ, ᱱᱚᱰᱮ ᱠᱷᱚᱱ ᱵᱚ ᱴᱷᱤᱠᱟᱹ ᱫᱟᱲᱮᱭᱟᱜ ᱠᱟᱱᱟ᱾ ᱟᱵᱚᱣᱟᱜ ᱱᱤᱛ ᱵᱤᱱ ᱧᱮᱞᱟᱵᱚ ᱡᱚᱛᱚ ᱠᱚᱜᱮ, ᱢᱚᱱᱫᱤᱨ ᱢᱚᱥᱡᱤᱫ ᱞᱟᱹᱜᱤᱫ ᱫᱚ ᱠᱳᱴᱤ ᱠᱳᱴᱤ ᱴᱟᱠᱟᱭ ᱮᱢᱮᱜᱼᱟ᱾ ᱤᱠᱷᱟᱹᱱ ᱱᱚᱵᱤᱱ ᱥᱚᱨᱠᱟᱨ ᱦᱩᱭᱩᱜ ᱠᱤ BJP ᱥᱚᱨᱠᱟᱨ ᱦᱩᱭᱩᱜ, ᱚᱠᱚᱭ ᱦᱚᱸ ᱱᱤᱛ ᱫᱷᱟᱹᱵᱤᱡ ᱡᱟᱦᱮᱨ ᱨᱮᱭᱟᱜ ᱢᱟᱱᱮ ᱩᱱᱱᱚᱛᱤᱠᱚᱨᱚᱱ ᱞᱟᱹᱜᱤᱫ ᱯᱩᱭᱥᱟᱹ ᱫᱚ ᱵᱟᱹᱠᱤᱱ ᱧᱟᱢᱮᱜᱼᱟ᱾ ᱱᱤᱛᱚᱜ ᱟᱵᱚ ᱢᱚᱭᱩᱨᱵᱷᱚᱸᱡᱽ ᱨᱮᱵᱚᱱ ᱧᱮᱞ ᱠᱚᱣᱟ, ᱮᱠᱷᱮᱱ ᱥᱟᱱᱛᱟᱲ ᱱᱮᱛᱟ ᱢᱚᱱᱛᱨᱤ ᱞᱟᱹᱭᱚᱜ ᱠᱟᱱᱟ ᱠᱚ, "ᱟᱞᱮ ᱴᱟᱭᱜᱚᱨ ᱠᱟᱱᱟ, ᱟᱞᱮ ᱫᱚ ᱫᱚᱠᱠᱷᱚ ᱤᱭᱟᱹ ᱠᱟᱱᱟ ᱞᱮ, MP ᱠᱮ᱾" ᱤᱠᱷᱟᱹᱱ ᱩᱱᱠᱩ ᱦᱚᱸ ᱱᱤᱛᱚᱜ ᱟᱵᱚ ᱟᱹᱫᱤᱵᱟᱹᱥᱤ, ᱟᱵᱚ ᱥᱟᱱᱛᱟᱲ ᱦᱚᱯᱚᱱ ᱞᱟᱹᱜᱤᱫ ᱦᱚᱸ ᱵᱟᱝ ᱠᱚ ᱠᱟᱹᱢᱤ᱾ ᱱᱤᱛᱚᱜ ᱧᱮᱞ ᱵᱤᱱ, ᱥᱚᱨᱠᱟᱨ ᱵᱟᱭ ᱟᱸᱡᱚᱢᱟ ᱢᱮᱱᱠᱷᱟᱱ ᱪᱮᱫ ᱵᱚᱱ ᱪᱤᱠᱟᱹᱭᱟ? ᱥᱚᱨᱠᱟᱨ ᱡᱩᱫᱤ ᱱᱚᱣᱟ ᱠᱚ ᱠᱟᱛᱷᱟ ᱵᱟᱭ ᱟᱸᱡᱚᱢᱟ, ᱛᱚᱵᱮ ᱠᱷᱟᱱ ᱫᱚ ᱟᱨᱦᱚᱸ ᱱᱚᱝᱠᱟ ᱜᱮ ᱠᱚᱱᱴᱤᱱᱤᱭᱩ ᱟᱞᱮ ᱱᱚᱣᱟ ᱮᱠᱥᱚᱱ ᱤᱫᱤ ᱨᱮᱜᱮ ᱞᱮ ᱛᱟᱦᱮᱱᱟᱞᱮ᱾ ᱟᱨ ᱤᱧᱟᱹᱜ ᱧᱩᱛᱩᱢ ᱦᱩᱭᱩᱜ ᱠᱟᱱᱟ ᱥᱩᱱᱟᱨᱟᱢ ᱥᱚᱨᱮᱱ᱾ ᱤᱧ ᱡᱷᱟᱲᱠᱷᱚᱸᱰ ᱢᱩᱠᱛᱤ ᱢᱳᱨᱪᱟ ᱥᱚᱝᱠᱨᱤᱭᱚ ᱠᱚᱨᱢᱤ᱾ ᱪᱮᱫ ᱪᱮᱫ ᱠᱚ ᱫᱟᱹᱵᱤ ᱤᱫᱤ ᱠᱟᱛᱮ ᱥᱚᱨᱠᱟᱨ ᱪᱮᱫ ᱠᱚᱵᱚᱱ ᱫᱟᱹᱵᱤᱭᱟᱭ ᱠᱟᱱᱟ? ᱟᱞᱮ ᱱᱚᱰᱮ ᱟᱹᱰᱤᱜᱟᱱ ᱥᱚᱢᱚᱥᱥᱟ, ᱚᱞᱪᱤᱠᱤ ᱢᱟᱥᱴᱚᱨ ᱠᱚᱣᱟᱜ ᱫᱚᱨᱢᱟ ᱰᱷᱮᱨᱚᱜ, ᱩᱱᱠᱩ 2500 ᱴᱟᱠᱟ ᱠᱟᱛᱮ ᱠᱚ ᱧᱟᱢᱮᱜᱼᱟ᱾ ᱟᱨ ᱵᱟᱨᱫᱷᱚᱠᱭᱚ ᱵᱷᱚᱛᱟ ᱵᱚᱲᱦᱟᱣ, ᱡᱟᱦᱟᱸ ᱛᱤᱱᱟᱹᱜ ᱞᱚᱠᱷᱮ 30 ᱠᱚ ᱮᱢᱟ ᱠᱚ ᱠᱟᱱᱟ, ᱮᱴᱟᱜ ᱨᱟᱡᱽᱡᱚ ᱨᱮᱫᱚ ᱞᱚᱠᱷᱮ 30 ᱛᱮᱫᱚ ᱯᱮᱭᱟ ᱦᱚᱸ ᱨᱩᱢ ᱵᱟᱝ ᱦᱩᱭᱩᱜ ᱠᱟᱱᱟ᱾ ᱟᱨ ᱚᱲᱟᱜ ᱱᱤᱛᱚᱜ ᱡᱟᱦᱟᱸ ᱞᱮᱠᱟ ᱨᱮᱴ ᱦᱩᱭᱱᱟ, ᱚᱱᱟ ᱨᱮᱱᱟᱜ ᱦᱚᱸ, ᱚᱱᱟ ᱤᱫᱤ ᱠᱟᱛᱮ ᱚᱲᱟᱜ ᱦᱚᱸ ᱥᱚᱢᱵᱷᱚᱵ ᱵᱟᱭ ᱦᱩᱭ ᱫᱟᱲᱮᱭᱟᱜ ᱠᱟᱱᱟ᱾ ᱟᱨ ᱚᱱᱟ ᱵᱟᱨᱫᱷᱚᱠᱭᱚ ᱵᱷᱚᱛᱟ ᱦᱚᱸ 500 ᱴᱟᱠᱟ, ᱮᱴᱟᱜ ᱨᱟᱡᱽᱡᱚ ᱠᱚᱨᱮ 2000, 2500, 3000 ᱠᱚ ᱮᱢᱟ ᱠᱚ ᱠᱟᱱᱟ᱾ ᱛᱤᱱᱟᱹᱜ ᱜᱷᱚᱱᱴᱟ ᱛᱟᱦᱮᱱ ᱠᱟᱱᱟ? ᱟᱞᱮ ᱱᱚᱣᱟ ᱵᱚᱱᱫᱷ ᱫᱚ 24 ᱜᱷᱚᱱᱴᱟ ᱛᱟᱦᱮᱱ ᱠᱟᱱᱟ᱾ ᱟᱨ ᱱᱟᱣᱟ ᱧᱤᱫᱟᱹ 12 ᱠᱷᱚᱱ ᱱᱟᱣᱟ ᱧᱤᱫᱟᱹ 12 ᱫᱷᱟᱹᱵᱤᱡ᱾ ᱡᱟᱦᱟᱸ ᱞᱮᱠᱟ ᱤᱞᱮᱠᱥᱚᱱ ᱥᱮᱴᱮᱨ ᱦᱤᱡᱩᱜ ᱠᱟᱱᱟ, ᱚᱱᱠᱟ ᱜᱮ ᱱᱤᱛᱚᱜ JMM Mayurbhanj ᱨᱮ ᱟᱹᱰᱤ ᱟᱠᱴᱤᱵᱷ ᱮ ᱧᱮᱞᱚᱜᱚᱜ ᱠᱟᱱᱟ᱾ ᱢᱮᱱᱫᱚ ᱵᱤᱫᱷᱟᱱ ᱥᱚᱵᱷᱟ ᱱᱤᱨᱵᱟᱪᱚᱱ ᱨᱮᱦᱚᱸ ᱡᱩᱫᱤ ᱠᱮᱱᱰᱤᱰᱮᱴ ᱠᱚ ᱮᱢᱮᱫ ᱠᱚᱣᱟ ᱟᱨ ᱞᱳᱠᱥᱚᱵᱷᱟ ᱱᱤᱨᱵᱟᱪᱚᱱ ᱨᱮᱦᱚᱸ ᱡᱩᱫᱤ ᱠᱮᱱᱰᱤᱰᱮᱴ ᱮ ᱮᱢᱮᱫ ᱠᱚᱣᱟ, ᱢᱮᱱᱠᱷᱟᱱ ᱢᱚᱭᱩᱨᱵᱷᱚᱸᱡᱽ ᱨᱮᱱᱟᱝ ᱢᱚᱦᱚᱞ ᱟᱹᱰᱤ ᱜᱚᱨᱢᱟ ᱜᱚᱨᱢᱤ ᱦᱩᱭᱩᱜᱼᱟ ᱢᱮᱱᱛᱮ ᱵᱩᱡᱷᱟᱹᱣ ᱧᱟᱢᱚᱜ ᱠᱟᱱᱟ᱾ ᱵᱟᱨᱤᱯᱚᱫᱟ ᱠᱷᱚᱱᱟᱜ ᱡᱚᱜᱽᱫᱤᱥ ᱢᱩᱨᱢᱩᱣᱟᱜ ᱨᱤᱯᱳᱨᱴ, ᱦᱳ ᱥᱟᱱᱛᱟᱲᱤ ᱱᱤᱭᱩᱡᱽ᱾